ᱡᱚᱦᱟᱨ ᱜᱮ ᱥᱟᱱᱟᱢ ᱠᱚ ᱜᱚᱜᱚ ᱵᱟᱵᱟ ᱵᱚᱭᱦᱟ ᱢᱤᱥᱨᱟ, ᱤᱧ ᱛᱚᱨᱚᱯᱷ ᱠᱷᱚᱱ ᱫᱩᱞᱟᱹᱲ ᱡᱚᱦᱟᱨ᱾ ᱦᱚᱞᱟ ᱢᱟᱫᱷᱮᱨ ᱢᱤᱫᱴᱮᱱ ᱵᱷᱤᱰᱤᱭᱳᱧ ᱟᱲᱟᱜ ᱞᱮᱫᱟ, ᱥᱟᱨᱱᱟ ᱫᱷᱚᱨᱚᱢ ᱵᱟᱨᱮᱛᱮᱧ ᱪᱟᱨᱪᱟ ᱞᱮᱫᱟ᱾ ᱴᱷᱤᱠ ᱜᱮᱭᱟ, ᱥᱟᱨᱱᱟ ᱫᱷᱚᱨᱚᱢ ᱵᱟᱨᱮᱛᱮ ᱚᱱᱠᱟᱱ ᱟᱭᱢᱟ ᱯᱮᱭᱟ ᱯᱩᱱᱭᱟ ᱠᱚᱲᱟ ᱠᱚ ᱯᱷᱳᱱ ᱟᱹᱫᱤᱧᱟ, ᱵᱚᱞᱮ ᱥᱟᱨᱱᱟ ᱫᱷᱚᱨᱚᱢ ᱪᱮᱫ ᱠᱟᱱᱟ, ᱟᱨ ᱫᱷᱚᱨᱚᱢ ᱠᱳᱰ ᱧᱟᱢ ᱠᱟᱛᱮ ᱪᱮᱫ ᱯᱷᱟᱭᱫᱟ, ᱥᱮ ᱚᱞ ᱪᱤᱠᱤ ᱯᱟᱲᱦᱟᱣ ᱠᱟᱛᱮ ᱪᱮᱫ ᱯᱷᱟᱭᱫᱟ, ᱥᱮ ᱟᱵᱚ ᱠᱚᱨᱮᱱ ᱜᱤᱫᱽᱨᱟᱹ ᱯᱟᱲᱦᱟᱣ ᱠᱟᱛᱮ ᱪᱮᱫ ᱠᱚ ᱧᱟᱢᱟ, ᱟᱜᱮ ᱢᱮᱴᱨᱤᱠ ᱯᱟᱥ ᱠᱟᱛᱮ ᱪᱮᱫ ᱠᱚ ᱧᱟᱢᱟ, ᱟᱭᱢᱟ ᱞᱮᱠᱟᱱ ᱥᱟᱣᱟᱞ ᱠᱤᱫᱤᱧᱟ ᱠᱚ, ᱟᱭᱢᱟ ᱞᱮᱠᱟᱱ ᱩᱱᱠᱩ ᱥᱟᱢᱡᱷᱟᱣ ᱤᱧ ᱠᱳᱥᱤᱥ ᱠᱮᱫᱟ᱾ ᱱᱤᱭᱟᱹ ᱜᱚᱜᱚ ᱟᱵᱚᱣᱟᱜ ᱟᱲᱟᱝ ᱠᱟᱱᱟ, ᱟᱵᱚᱣᱟᱜ ᱜᱚᱜᱚ ᱟᱲᱟᱝ ᱠᱟᱱᱟ, ᱟᱵᱚᱣᱟᱜ ᱦᱟᱥᱟ ᱵᱷᱟᱥᱟ ᱠᱟᱱᱟ, ᱞᱮᱠᱤᱱ ᱚᱠᱚᱭᱴᱟᱜ ᱦᱚᱸᱠᱚ ᱵᱩᱡᱷᱟᱹᱣ ᱧᱟᱢ ᱮᱫᱟ ᱱᱩᱠᱩ ᱦᱚᱲ᱾ ᱟᱵᱚ ᱥᱚᱢᱟᱡᱽ ᱨᱮ ᱚᱱᱠᱟ ᱚᱱᱠᱟ ᱦᱚᱲ ᱦᱮᱱᱟᱜ ᱠᱚᱣᱟ, ᱵᱚᱞᱮ ᱩᱱᱟᱹᱜ ᱫᱤᱱ ᱠᱷᱚᱱ ᱟᱵᱚ ᱥᱟᱨᱱᱟ ᱫᱷᱚᱨᱚᱢ ᱵᱟᱨᱮ ᱛᱮᱵᱚᱱ ᱞᱟᱹᱲᱦᱟᱹᱭ ᱠᱟᱱᱟ, ᱞᱮᱠᱤᱱ ᱱᱩᱠᱩ ᱦᱚᱲ ᱵᱟᱠᱚ ᱵᱟᱲᱟᱭ ᱠᱟᱱᱟ᱾ ᱱᱩᱠᱩᱣᱟᱜ ᱱᱟᱢᱵᱟᱨ ᱱᱤᱭᱟᱹ ᱵᱷᱤᱰᱤᱭᱳ ᱛᱟᱭᱱᱚᱢ ᱨᱮᱧ ᱮᱢᱟᱣᱟ, ᱞᱟᱥᱴ ᱨᱮᱧ ᱮᱢᱟᱣᱟ, ᱯᱮᱭᱟ ᱥᱮ ᱵᱟᱨᱭᱟ ᱱᱟᱢᱵᱟᱨ ᱨᱮᱱᱟᱜ᱾ ᱡᱚᱛᱚ ᱱᱩᱠᱩ ᱯᱷᱳᱱ ᱟᱠᱚ ᱯᱮ ᱟᱨ ᱱᱩᱠᱩ ᱢᱚᱡᱽ ᱛᱮ ᱵᱟᱛᱨᱟᱣ ᱠᱚᱯᱮ᱾ ᱤᱧ ᱫᱚ ᱟᱹᱰᱤ ᱥᱟᱢᱡᱷᱟᱣ ᱥᱟᱢᱡᱷᱟᱣ ᱛᱷᱟᱠᱟᱣᱱᱟ᱾ ᱯᱟᱥᱮᱡ ᱟᱯᱮ ᱥᱚᱢᱟᱡᱽ ᱨᱮᱱ ᱦᱚᱸ ᱡᱮᱴᱟ ᱢᱤᱫ ᱠᱟᱨᱭᱚᱠᱚᱨᱛᱟ, ᱥᱟᱢᱟᱡᱤᱠ ᱠᱟᱨᱭᱚᱠᱚᱨᱛᱟ ᱦᱮᱱᱟᱜ ᱯᱮ, ᱯᱟᱥᱮᱡ ᱟᱯᱮ ᱯᱮ ᱥᱟᱢᱡᱷᱟᱣ ᱫᱟᱲᱮᱭᱟᱠᱚ ᱱᱤᱝᱠᱟᱱ ᱩᱱᱠᱩ ᱦᱚᱲ᱾ ᱞᱮᱠᱤᱱ ᱥᱟᱨᱱᱟ ᱫᱷᱚᱨᱚᱢ ᱵᱟᱨᱮᱛᱮ ᱟᱭᱢᱟ ᱵᱟᱹᱲᱤᱡ ᱵᱟᱹᱲᱤᱡ ᱠᱚ ᱨᱚᱲ ᱠᱟᱫᱟ, ᱴᱷᱤᱠ ᱜᱮᱭᱟ? ᱥᱮ ᱤᱧ ᱦᱚᱸ ᱵᱟᱹᱲᱤᱡ ᱟᱹᱰᱤ ᱮᱜᱮᱨ ᱠᱟᱹᱫᱤᱧᱟ᱾ ᱟᱫᱚ ᱟᱯᱮ ᱴᱷᱮᱱ ᱱᱤᱭᱟᱹ ᱱᱮᱦᱚᱨᱚᱜ ᱠᱟᱱᱟ, ᱵᱚᱞᱮ ᱱᱩᱠᱩ ᱢᱚᱡᱽ ᱛᱮ ᱥᱟᱢᱡᱷᱟᱣ ᱠᱚ ᱦᱩᱭᱩᱜᱼᱟ ᱟᱨ ᱢᱚᱡᱽ ᱛᱮ ᱱᱩᱠᱩ ᱤᱭᱟᱹ ᱦᱩᱭᱩᱜᱼᱟ᱾ ᱦᱮᱸ, ᱢᱟ ᱛᱚᱵᱮ ᱤᱧ ᱱᱚᱰᱮ ᱠᱷᱚᱱ ᱢᱩᱪᱟᱹᱫᱚᱜ ᱠᱟᱱᱟ᱾ ᱤᱧ ᱫᱚ ᱟᱯᱮ ᱵᱷᱤᱰᱤᱭᱳ ᱨᱮᱠᱚᱨᱰᱤᱝ ᱟᱸᱡᱚᱢ ᱯᱮ ᱟᱨ ᱯᱷᱳᱱ ᱟᱠᱚ ᱯᱮ ᱩᱱᱠᱩ ᱠᱚᱲᱟ ᱟᱨ ᱨᱩᱦᱤᱫ ᱠᱚᱯᱮ᱾ ᱢᱟ ᱛᱚᱵᱮ ᱡᱚᱦᱟᱨ ᱜᱮ᱾ ᱦᱮᱞᱳ᱾ ᱦᱮᱞᱳ᱾ ᱦᱮᱸ, ᱵᱟᱵᱞᱩ ᱫᱟ᱾ ᱦᱮᱸ, ᱚᱠᱚᱭ? ᱚᱠᱚᱭ, ᱤᱧ ᱱᱚᱛᱮ ᱤᱭᱟᱹ ᱥᱮᱫ ᱠᱷᱚᱱ ᱨᱚᱲ ᱫᱟ, ᱠᱟᱹᱴᱷᱤᱭᱟᱹᱲ ᱥᱮᱫ ᱠᱷᱚᱱ᱾ ᱠᱟᱹᱴᱷᱤᱭᱟᱹᱲ ᱥᱮᱫ ᱠᱷᱚᱱ ᱪᱮᱫ ᱟᱹᱛᱩ? ᱟᱹᱛᱩ ᱫᱚ ᱪᱮᱫ ᱮᱢ ᱠᱩᱞᱤ ᱵᱟᱲᱟᱭᱟ ᱵᱟᱵᱞᱩ ᱫᱟ? ᱢᱮᱱᱫᱟᱹᱧ, ᱵᱷᱤᱰᱤᱭᱳ ᱠᱚᱧ ᱧᱮᱞ ᱵᱟᱲᱟᱭ ᱛᱟᱢᱟ, ᱟᱫᱚ ᱢᱚᱱᱮ ᱠᱚ ᱵᱟᱝ ᱡᱩᱛᱤᱧ ᱵᱩᱡᱷᱟᱹᱣ ᱫᱟ ᱵᱟᱵᱞᱩ᱾ ᱪᱮᱫ ᱞᱮᱠᱟ ᱵᱷᱤᱰᱤᱭᱳ ᱵᱮᱱᱟᱣ ᱫᱟ ᱵᱟᱵᱞᱩ ᱫᱟ? ᱪᱮᱫ ᱵᱩᱡᱷᱟᱹᱣ ᱧᱟᱢ ᱢᱮᱭᱟ ᱟᱢ ᱦᱚᱸ᱾ ᱚᱠᱟ ᱴᱷᱮᱱ ᱵᱟᱹᱲᱤᱡ ᱠᱮᱫᱟ? ᱦᱮᱸ? ᱚᱠᱟ ᱴᱷᱮᱱ ᱵᱟᱹᱲᱤᱡ ᱠᱮᱫᱟ? ᱵᱟᱝ, ᱵᱷᱤᱰᱤᱭᱳ ᱠᱚᱧ ᱧᱮᱞ ᱵᱟᱲᱟᱭ ᱛᱟᱦᱮᱸ, ᱵᱟᱝ ᱡᱩᱛ ᱵᱟᱝ ᱡᱩᱛᱤᱧ ᱟᱹᱭᱠᱟᱹᱣ ᱫᱟ᱾ ᱪᱮᱫ ᱞᱮᱠᱟ ᱵᱷᱤᱰᱤᱭᱳ ᱵᱮᱱᱟᱣ ᱫᱟ ᱵᱟᱵᱞᱩ ᱫᱟ? ᱟᱸᱡᱚᱢ ᱢᱮ ᱵᱚᱭᱦᱟ, ᱤᱧ ᱫᱚ ᱚᱠᱟᱴᱟᱜ ᱵᱟᱹᱲᱤᱡ ᱧᱚᱜ ᱦᱩᱭᱩᱜ ᱠᱟᱱ ᱫᱚ, ᱚᱱᱟ ᱫᱚ ᱧᱮᱞ ᱴᱷᱤᱠ ᱠᱟᱛᱮᱧ ᱨᱚᱲ ᱫᱟ᱾ ᱚᱠᱟᱴᱟᱜ ᱵᱟᱹᱲᱤᱡ ᱮᱢ ᱵᱩᱡᱷᱟᱹᱣ ᱞᱮᱫᱟ? ᱟᱸᱡᱚᱢ ᱢᱮ ᱵᱚᱭᱦᱟ, ᱟᱵᱚᱣᱟᱜ ᱯᱷᱩᱴᱵᱚᱞ ᱛᱮ ᱛᱮᱭᱟᱨ ᱮᱴᱟᱜ ᱥᱮᱫ ᱪᱟᱞᱟᱜ ᱠᱟᱱ ᱛᱟᱵᱚᱱᱟ, ᱠᱮᱨᱤᱭᱟᱨ ᱵᱟᱨᱮ ᱛᱮ ᱵᱟᱝ ᱪᱟᱞᱟᱜ ᱠᱟᱱ ᱛᱟᱵᱚᱱᱟ᱾ ᱪᱮᱫ, ᱪᱮᱫ, ᱪᱮᱫ? ᱟᱣᱟᱡ ᱤᱧ ᱩᱴᱷᱟᱹᱣ ᱫᱟ, ᱵᱚᱞᱮ ᱦᱩᱥᱤᱭᱟᱹᱨᱚᱜ ᱛᱟᱵᱚᱱ ᱯᱮ᱾ ᱡᱮ ᱯᱷᱩᱴᱵᱚᱞ ᱛᱮᱦᱚᱸ ᱩᱱᱟᱹᱜ ᱯᱷᱟᱭᱫᱟ ᱫᱚ ᱯᱷᱟᱭᱫᱟ ᱢᱮᱱᱟᱜ ᱜᱮᱭᱟ, ᱞᱮᱠᱤᱱ ᱡᱟᱫᱟ ᱠᱩᱲᱤ ᱠᱚᱲᱟ ᱚᱱᱛᱮ ᱵᱟᱝ, ᱚᱱᱟ ᱫᱚ ᱵᱟᱹᱧ ᱫᱟ᱾ ᱟᱢ ᱚᱠᱟᱨᱮ ᱢᱮᱱᱟᱢᱟ ᱟᱢ? ᱢᱤᱱᱟᱹᱧᱟ ᱠᱮᱨᱟᱞᱟ ᱨᱮ, ᱪᱮᱫ ᱠᱟᱛᱷᱟ? ᱟᱫᱚ ᱦᱩᱸᱥᱤᱭᱟᱹᱨ ᱤᱭᱟᱹᱛᱮ ᱠᱮᱨᱟᱞᱟ ᱨᱮᱢ ᱪᱟᱞᱟᱣ ᱠᱟᱱᱟ? ᱟᱪᱪᱷᱟ᱾ ᱦᱮᱸ? ᱟᱸᱡᱚᱢ ᱢᱮ ᱵᱚᱭᱦᱟ, ᱨᱮᱸᱜᱮᱡ ᱱᱟᱪᱟᱨ ᱠᱟᱱᱟ, ᱠᱟᱹᱢᱤ ᱵᱟᱢ ᱪᱟᱞᱟᱜ ᱫᱚ? ᱵᱟᱝ᱾ ᱟᱫᱚ ᱨᱮᱸᱜᱮᱡ ᱛᱮ ᱠᱟᱹᱢᱤᱢ ᱪᱟᱞᱟᱜᱼᱟ, ᱟᱫᱚ ᱪᱤᱠᱟᱹᱛᱮ ᱦᱚᱲ ᱫᱚᱢ ᱦᱩᱸᱥᱤᱭᱟᱹᱨ ᱠᱮᱫᱟ? ᱟᱢ ᱦᱩᱸᱥᱤᱭᱟᱹᱨ ᱤᱭᱟᱹᱛᱮ ᱠᱮᱨᱟᱞᱟ ᱨᱮᱢ ᱪᱟᱞᱟᱣ ᱠᱟᱱᱟ, ᱢᱟᱧ ᱠᱩᱞᱤᱭᱮᱫ ᱢᱮ᱾ ᱟᱫᱚ ᱤᱧ ᱫᱚ ᱵᱚᱭᱦᱟ ᱟᱥᱠᱮᱛ ᱤᱧ ᱟᱹᱭᱠᱟᱹᱣ ᱠᱟᱫᱟ, ᱤᱭᱟᱹ ᱵᱷᱤᱰᱤᱭᱳᱧ ᱵᱮᱱᱟᱣ ᱠᱟᱱᱛᱮ᱾ ᱟᱹᱰᱤ ᱟᱥᱠᱮᱛ ᱤᱧ, ᱱᱚᱜᱼᱚᱭ ᱤᱧ ᱟᱥᱠᱮᱛ ᱤᱧ ᱟᱹᱭᱠᱟᱹᱣ ᱠᱟᱫᱟ᱾ ᱢᱤᱫᱴᱮᱡ ᱠᱚᱲᱟᱭ ᱞᱟᱹᱭ ᱫᱤᱧ ᱛᱟᱦᱮᱱᱟ, ᱮᱱᱟᱭ ᱯᱷᱳᱱ ᱫᱮ ᱛᱟᱦᱮᱱᱟ, ᱪᱮᱫ ᱠᱚ ᱢᱮᱱᱟ, ᱥᱟᱨᱱᱟ ᱫᱷᱚᱨᱚᱢ ᱠᱳᱰ ᱪᱮᱫ ᱠᱟᱱᱟ ᱢᱮᱱᱛᱮ, ᱚᱱᱟ ᱵᱟᱨᱮ ᱛᱮᱧ ᱠᱩᱞᱤ ᱞᱮᱫᱮᱭᱟ, ᱵᱟᱭ ᱞᱟᱹᱭ ᱫᱟᱲᱮᱭᱟᱫᱤᱧᱟ᱾ ᱟᱨ ᱱᱤᱭᱟᱹ ᱥᱟᱨᱱᱟ ᱫᱷᱚᱨᱚᱢ ᱠᱳᱰ ᱢᱮᱱᱛᱮ ᱯᱷᱳᱱ ᱮᱫᱟ᱾ ᱟᱫᱚ ᱚᱱᱟᱜᱮ ᱩᱱᱤ ᱞᱟᱹᱭ ᱫᱤᱧ, ᱟᱭᱢᱟ ᱰᱷᱮᱨ ᱞᱟᱹᱭ ᱫᱤᱧ, ᱚᱱᱟᱜᱤᱧ ᱠᱩᱞᱤ ᱫᱤᱥᱚᱢ ᱦᱚᱲ ᱵᱩᱡᱷᱟᱹᱣ, ᱥᱟᱨᱱᱟ ᱫᱷᱚᱨᱚᱢ ᱠᱳᱰ ᱪᱮᱫ ᱠᱟᱱᱟ ᱢᱮᱱᱛᱮ᱾ ᱟᱸᱡᱚᱢ, ᱫᱤᱥᱚᱢ ᱦᱚᱲ ᱥᱟᱨᱱᱟ ᱫᱷᱚᱨᱚᱢ ᱵᱟᱨᱮ ᱛᱮᱠᱚ ᱩᱱᱟᱹᱜ ᱯᱩᱨᱟᱹ ᱦᱟᱝᱜᱟᱢᱟ ᱢᱮᱱᱟᱜᱼᱟ ᱟᱵᱚ ᱥᱟᱱᱛᱟᱲ ᱥᱚᱢᱟᱡᱽ ᱨᱮ᱾ ᱢᱮᱱᱟᱜ ᱥᱮ ᱵᱟᱹᱱᱩᱜᱼᱟ? ᱢᱮᱱᱟᱜ ᱥᱮ ᱵᱟᱹᱱᱩᱜᱼᱟ? ᱦᱮᱸ, ᱦᱮᱸ᱾ ᱛᱚᱵᱮ ᱟᱫᱚ ᱤᱧ ᱨᱚᱲ ᱠᱮᱫᱟ ᱪᱮᱫ ᱟᱫᱚ? ᱟᱫᱚ ᱫᱟ ᱵᱟᱹᱵᱩ ᱫᱟ, ᱱᱚᱛᱮ ᱟᱢ ᱡᱮᱢ ᱚᱱᱟ ᱨᱮᱭᱟᱜ ᱢᱟᱱᱮ ᱵᱟᱢ ᱞᱟᱹᱭ ᱫᱟᱲᱮᱭᱟᱜ ᱠᱟᱱᱟ, ᱟᱢ ᱫᱚ ᱦᱚᱲ ᱫᱚ ᱪᱮᱫ ᱞᱮᱠᱟᱢ ᱥᱚᱢᱡᱷᱟᱣᱮᱫ ᱠᱚᱣᱟ ᱟᱫᱚ? ᱟᱸᱡᱚᱢ ᱢᱮ, ᱡᱟᱦᱟᱸ ᱛᱤᱱᱟᱹᱜ ᱜᱮ ᱜᱮᱭᱟᱱ ᱢᱮᱱᱟᱜ ᱛᱤᱧᱟᱹ, ᱩᱱᱟᱹᱜ ᱦᱟᱹᱵᱤᱡ ᱥᱚᱢᱡᱷᱟᱣ ᱠᱚᱣᱟ᱾ ᱚᱱᱟ ᱫᱚ ᱦᱩᱭᱱᱟ, ᱥᱟᱨᱱᱟ ᱫᱷᱚᱨᱚᱢ ᱠᱳᱰᱤᱧ ᱢᱟᱱᱟᱜ ᱠᱟᱱᱟ, ᱵᱷᱚᱵᱤᱥᱥᱚᱛ ᱨᱮ ᱪᱮᱫ ᱯᱷᱟᱭᱫᱟ ᱢᱮᱱᱟᱜ ᱛᱟᱵᱚᱱᱟ ᱱᱤᱭᱟᱹ ᱨᱮ? ᱢᱟᱥᱮ ᱞᱟᱹᱭ ᱢᱮ᱾ ᱟᱵᱚᱨᱮᱱ ᱜᱤᱫᱟᱹᱨ ᱯᱤᱫᱟᱹᱨ ᱪᱮᱫ ᱯᱷᱟᱭᱫᱟ ᱠᱚ ᱧᱟᱢᱟ ᱱᱤᱭᱟᱹ ᱥᱟᱨᱱᱟ ᱫᱷᱚᱨᱚᱢ ᱠᱳᱰ ᱞᱟᱹᱜᱩ ᱞᱮᱱᱠᱷᱟᱱ, ᱱᱤᱭᱟᱹ ᱞᱟᱹᱭ ᱢᱮ᱾ ᱟᱸᱡᱚᱢ ᱵᱚᱭᱦᱟ, ᱟᱢ ᱪᱮᱫᱟᱜ ᱮᱢ ᱯᱟᱲᱦᱟᱣᱟ? ᱪᱮᱫ ᱯᱷᱟᱭᱫᱟᱢ ᱧᱟᱢ ᱫᱟ ᱛᱚᱵᱮ? ᱟᱢᱟᱜ ᱜᱚᱜᱚ ᱟᱲᱟᱝ ᱛᱮᱢ ᱯᱟᱲᱦᱟᱣ ᱞᱮᱱᱠᱷᱟᱱ ᱛᱚᱵᱮ ᱪᱮᱫ ᱟᱲᱟᱝ ᱛᱮᱢ ᱯᱟᱲᱦᱟᱣᱟ? ᱡᱚ ᱢᱮᱱᱟᱜ ᱟᱵᱚᱣᱟᱜ, ᱡᱚ ᱚᱞ ᱵᱟᱝ, ᱚᱱᱟ ᱫᱚ ᱤᱧ ᱱᱚᱜᱼᱚᱭ ᱱᱚᱣᱟ ᱤᱭᱟᱹ ᱨᱮ ᱞᱮᱠᱟ ᱫᱚ ᱤᱧ ᱫᱚ ᱠᱤᱝᱵᱟ ᱟᱨ ᱞᱩᱲᱤᱭᱟ ᱫᱚ ᱟᱞᱚᱢ ᱵᱮᱱᱟᱣ ᱤᱧᱟᱹ, ᱱᱤᱭᱟᱹ ᱠᱞᱤᱭᱟᱨ ᱤᱧ ᱠᱩᱞᱤᱭᱮᱫ ᱢᱮᱭᱟ᱾ ᱱᱤᱛᱚᱜ ᱫᱚ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱩᱜᱼᱟ, ᱵᱷᱚᱵᱤᱥᱥᱚᱛ ᱨᱮ ᱟᱵᱚ ᱜᱤᱫᱽᱨᱟᱹ ᱱᱤᱭᱟᱹ ᱨᱮ ᱥᱠᱩᱞ ᱨᱮᱠᱚ ᱯᱟᱲᱦᱟᱜ ᱠᱟᱱᱟ, ᱞᱟᱦᱟ ᱯᱟᱲᱦᱟᱣ ᱠᱟᱛᱮ ᱢᱮᱴᱨᱤᱠ ᱵᱩᱴᱨᱤᱠ ᱯᱟᱥ ᱠᱟᱛᱮ ᱱᱤᱭᱟᱹ ᱠᱚ ᱥᱟᱨᱱᱟ ᱫᱷᱚᱨᱚᱢ ᱠᱳᱰ ᱢᱮᱱᱛᱮ ᱟᱵᱚᱣᱟᱜ ᱞᱟᱹᱜᱩᱜᱼᱟ, ᱪᱮᱫ ᱯᱷᱟᱭᱫᱟ ᱠᱚ ᱧᱟᱢᱟ? ᱪᱮᱫ ᱯᱷᱟᱭᱫᱟ ᱠᱚ ᱧᱟᱢᱟ? ᱟᱵᱚᱣᱟᱜ ᱚᱞ ᱪᱤᱠᱤ ᱠᱟᱱᱟ, ᱟᱵᱚᱣᱟᱜ ᱟᱲᱟᱝ ᱠᱟᱱᱟ, ᱟᱫᱚ ᱟᱢᱟᱜ ᱟᱲᱟᱝ ᱜᱮ ᱵᱟᱢ ᱨᱚᱲ ᱠᱟᱱᱟ, ᱦᱚᱲ ᱛᱮᱢ ᱨᱚᱲ ᱠᱟᱱᱟ᱾ ᱟᱫᱚ ᱚᱱᱟ ᱢᱟᱧ ᱵᱩᱡᱷᱟᱹᱣ ᱫᱟ, ᱟᱵᱚᱣᱟᱜ ᱪᱮᱫᱟᱜ ᱦᱚᱲ ᱛᱮᱢ ᱨᱚᱲ ᱠᱟᱱᱟ? ᱦᱟᱯᱮ, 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 ᱤᱧᱟᱹᱜ ᱠᱟᱛᱷᱟᱧ ᱟᱸᱡᱚᱢ ᱞᱮᱢ᱾ ᱪᱮᱫᱟᱜ ᱟᱢ ᱦᱚᱲ ᱛᱮᱢ ᱨᱚᱲ ᱠᱟᱱᱟ? ᱱᱤᱛᱚᱜ ᱤᱧ ᱥᱚᱸᱜᱮ ᱜᱟᱞᱢᱟᱨᱟᱣ, ᱪᱮᱫᱟᱜ ᱦᱚᱲ ᱛᱮᱢ ᱨᱚᱲ ᱫᱟ? ᱛᱚ ᱫᱤᱠᱩ ᱛᱮ ᱜᱟᱞᱢᱟᱨᱟᱣ ᱢᱮ, ᱵᱟᱹᱨᱭᱟᱹ ᱛᱮ ᱜᱟᱞᱢᱟᱨᱟᱣ ᱢᱮ, ᱤᱝᱞᱤᱥ ᱛᱮ ᱜᱟᱞᱢᱟᱨᱟᱣ ᱢᱮ᱾ ᱟᱪᱪᱷᱟ, ᱫᱤᱠᱩ ᱛᱮ, ᱦᱮᱸ ᱢᱟ, ᱤᱝᱞᱤᱥ ᱛᱮᱧ ᱨᱚᱲᱟ᱾ ᱨᱚᱲ ᱢᱮ, ᱡᱟᱦᱟᱸᱴᱟᱜ ᱨᱚᱲ ᱢᱮ, ᱚᱲᱟᱜ ᱨᱮᱦᱚᱸ ᱟᱸᱡᱚᱢ ᱢᱮ, ᱟᱸᱡᱚᱢ ᱢᱮ, ᱚᱲᱟᱜ ᱨᱮᱦᱚᱸ ᱚᱱᱠᱟ ᱥᱚᱢᱡᱷᱟᱣ ᱠᱚ ᱢᱮ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱵᱟᱵᱞᱩ ᱫᱟ, you were saying to me, I say you, what you are ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱸᱡᱚᱢ ᱢᱮ, ᱮ ᱤᱝᱨᱮᱡᱤ, ᱟᱸᱡᱚᱢ ᱢᱮ᱾ ᱟᱸᱡᱚᱢ ᱢᱮ᱾ ᱛᱤᱱᱟᱹᱜ ᱯᱟᱲᱦᱟᱣ ᱠᱟᱱᱟ ᱭᱟᱨ ᱟᱢ? Tell me English. Tell me English. What you say? Tell me English. ᱟᱹᱰᱤ ᱪᱟᱸᱫᱚ᱾ ᱛᱤᱱᱟᱹᱜ ᱵᱟᱝ ᱮ ᱯᱟᱲᱦᱟᱣ ᱮᱱ ᱛᱮ ᱤᱝᱞᱤᱥ ᱨᱮᱱᱟᱜ ᱡᱷᱟᱲᱟᱣ ᱮ ᱪᱟᱞᱟᱣ ᱠᱟᱱᱟ᱾ ᱵᱟᱝ, ᱟᱢ ᱜᱮ ᱢᱮᱱ ᱠᱮᱫ᱾ ᱟᱸᱡᱚᱢ ᱢᱮ, ᱟᱢ ᱵᱟᱵᱟ ᱠᱚ ᱱᱤᱝᱠᱟ ᱤᱝᱞᱤᱥ ᱛᱮ ᱢᱮᱛᱟ ᱠᱚᱢ ᱥᱮ, ᱵᱩᱡᱷᱟᱹᱣ ᱛᱟᱢᱟ ᱠᱚ᱾ ᱟᱫᱚ ᱤᱧ ᱵᱟᱵᱟ, ᱤᱧ ᱵᱟᱵᱟ, ᱟᱯᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱛᱳ ᱨᱮᱦᱚᱸ ᱚᱱᱠᱟ ᱜᱟᱞᱢᱟᱨᱟᱣ ᱢᱮ᱾ ᱦᱚᱲ ᱛᱮ ᱟᱞᱚᱢ ᱜᱟᱞᱢᱟᱨᱟᱣᱟ᱾ ᱤᱧ ᱥᱚᱸᱜᱮ ᱪᱮᱫ ᱮᱢ ᱵᱩᱡᱷᱟᱹᱣᱟ? ᱤᱧ ᱥᱚᱸᱜᱮ ᱪᱮᱫ ᱮᱢ ᱜᱟᱞᱢᱟᱨᱟᱣ ᱠᱟᱱᱟ? ᱜᱚᱜᱚ ᱵᱟᱵᱟ ᱤᱝᱞᱤᱥ ᱛᱮ ᱢᱮᱛᱟᱣ ᱠᱚ᱾ ᱟᱵᱚ ᱚᱲᱟᱜ ᱨᱮ ᱤᱝᱞᱤᱥ ᱛᱮ ᱢᱮᱛᱟᱣ ᱠᱚ᱾ ᱪᱮᱫ ᱮᱢ ᱯᱟᱲᱦᱟᱣ ᱢᱮᱭᱟ? ᱵᱚᱠᱟ ᱪᱮᱫᱟᱜ ᱟᱢ ᱢᱮᱛᱟᱣ ᱢᱮ ᱥᱮ ᱜᱚᱜᱚ ᱵᱟᱵᱟᱧ ᱢᱮᱛᱟᱣ ᱫᱤᱧᱟ? ᱟᱢ ᱢᱟᱱᱮ ᱟᱹᱰᱤ ᱟᱢᱟᱜ ᱟᱲᱟᱝ ᱠᱟᱱᱟ, ᱟᱢᱟᱜ ᱜᱚᱜᱚ ᱟᱲᱟᱝ ᱠᱟᱱ ᱛᱟᱢᱟ᱾ ᱵᱚᱞ ᱠᱟᱛᱮ ᱪᱟᱞᱟᱜ ᱢᱮ᱾ ᱟᱢᱟᱜ, ᱟᱸᱡᱚᱢ ᱢᱮ᱾ ᱤᱧ ᱫᱚ ᱡᱚ ᱤᱭᱟᱹᱧ ᱟᱹᱭᱠᱟᱹᱣᱟ, ᱤᱧ ᱨᱚᱲ ᱜᱮᱭᱟ ᱵᱚᱭᱦᱟ᱾ ᱟᱢ ᱯᱚᱯᱚᱡ ᱵᱚᱭᱦᱟ, ᱯᱚᱞ ᱠᱟᱛᱮ ᱢᱟᱱᱟ ᱪᱮᱫ ᱞᱮᱠᱟᱢ ᱤᱭᱟᱹ ᱢᱮᱭᱟ? ᱟᱸᱡᱚᱢ ᱵᱚᱭᱦᱟ, ᱵᱚᱭᱦᱟ, ᱵᱚᱭᱦᱟ ᱠᱟᱛᱮ ᱤᱭᱟᱹ ᱢᱮᱛᱟᱢ ᱠᱟᱱᱟ᱾ ᱟᱸᱡᱚᱢ, ᱥᱚᱢᱟᱡᱽ ᱨᱮ ᱢᱤᱫᱴᱮᱱ ᱟᱢ ᱦᱚᱸ ᱥᱟᱹᱨᱤ ᱜᱮ ᱠᱚᱨᱟᱣ ᱜᱮᱭᱟ᱾ ᱚᱱᱟᱛᱮ ᱵᱚᱭᱦᱟ ᱢᱮᱛᱟᱢ ᱠᱟᱱᱟ᱾ ᱟᱢ ᱢᱮᱱ ᱫᱟ, ᱵᱚᱞ ᱤᱭᱟᱹ ᱟᱞᱚᱢ᱾ ᱦᱮᱸ, ᱢᱟᱱᱮ ᱫᱷᱚᱨᱚᱢ ᱠᱳᱰ ᱵᱟᱨᱮ ᱛᱮ ᱰᱤᱴᱮᱞ ᱤᱧ ᱞᱟᱹᱭ ᱫᱟᱹᱧ, ᱵᱷᱚᱵᱤᱥᱥᱚᱛ ᱨᱮᱱ ᱜᱤᱫᱽᱨᱟᱹᱧ ᱞᱟᱹᱭ ᱪᱮᱫ ᱯᱷᱟᱭᱫᱟ ᱠᱚ ᱧᱟᱢᱟ ᱱᱤᱭᱟᱹ ᱫᱷᱚᱨᱚᱢ ᱠᱳᱰ ᱵᱟᱨᱮ ᱛᱮ? ᱢᱮᱴᱨᱤᱠ ᱠᱚ ᱯᱟᱥ ᱞᱮᱠᱷᱟᱱ ᱚᱱᱟ ᱨᱮᱱᱟᱜ ᱯᱷᱟᱭᱫᱟ ᱪᱮᱫ ᱦᱩᱭ ᱠᱚᱜᱼᱟ ᱫᱷᱚᱨᱚᱢ ᱠᱳᱰ ᱵᱟᱨᱮ ᱛᱮ? ᱫᱷᱚᱨᱚᱢ ᱠᱳᱰ ᱵᱟᱨᱮ ᱛᱮ ᱛᱤᱱᱟᱹᱜ ᱱᱚᱞᱮᱡᱽ ᱠᱟᱱ ᱛᱟᱢᱟ? ᱛᱮᱦᱮᱧ ᱤᱧ ᱩᱫᱩᱜ ᱛᱟᱢᱟ ᱢᱟᱥᱮ᱾ ᱟᱸᱡᱚᱢ, ᱮᱱᱟ ᱵᱚᱭᱦᱟ, ᱩᱱᱟᱹᱜ ᱤᱭᱟᱹ ᱯᱟᱸᱪ ᱨᱟᱡᱽ ᱨᱮᱱ ᱦᱚᱲ ᱫᱚ ᱩᱱᱠᱩ ᱩᱱᱟᱹᱜ ᱠᱚ ᱤᱭᱟᱹ ᱥᱚᱨᱠᱟᱨ ᱴᱷᱮᱱ ᱠᱚ ᱞᱟᱹᱲᱦᱟᱹᱭ ᱠᱟᱱ ᱫᱷᱚᱨᱚᱢ ᱠᱳᱰ ᱞᱟᱹᱜᱤᱫ ᱛᱮ, ᱩᱱᱠᱩ ᱫᱚ ᱵᱟᱠᱚ ᱪᱤᱠᱟᱹᱭ ᱜᱮᱭᱟ᱾ ᱩᱱᱠᱩ ᱱᱩᱠᱩ ᱞᱟᱣᱲᱟ ᱦᱟᱱᱟ ᱱᱚᱣᱟ ᱤᱧ ᱵᱟᱹᱧ ᱵᱟᱲᱟᱭᱟ᱾ ᱤᱧ ᱨᱮᱱ ᱜᱤᱫᱽᱨᱟᱹ ᱵᱷᱚᱵᱤᱥᱥᱚᱛ ᱨᱮ ᱟᱜᱟᱨ ᱢᱮᱴᱨᱤᱠ ᱠᱚ ᱯᱟᱥ ᱞᱮᱠᱷᱟᱱ ᱪᱮᱫ ᱯᱷᱟᱭᱫᱟ ᱠᱚ ᱧᱟᱢᱟ ᱫᱷᱚᱨᱚᱢ ᱠᱳᱰ ᱵᱟᱨᱮ ᱛᱮ? ᱱᱤᱭᱟᱹ ᱞᱟᱹᱭ ᱢᱮ᱾ ᱩᱱᱠᱩ ᱱᱩᱠᱩ ᱰᱤᱴᱮᱞ ᱟᱞᱚᱢ ᱞᱟᱹᱭ ᱤᱧ ᱫᱚ᱾ ᱟᱪᱪᱷᱟ, ᱛᱚᱵᱮ ᱟᱢ ᱫᱚ ᱦᱚᱲ ᱫᱚ ᱵᱟᱝ ᱠᱟᱱᱟ? ᱠᱚ ᱧᱟᱢᱟ᱾ ᱦᱚᱲ ᱫᱚ ᱵᱟᱝ ᱠᱟᱱᱟ᱾ ᱦᱟᱲᱟᱢ ᱢᱩᱡᱮ ᱠᱟᱱᱟᱧ, ᱦᱟᱲᱟᱢ ᱢᱩᱡᱮᱧ ᱠᱩᱞᱤᱭᱟ ᱱᱟ, ᱦᱚᱲ ᱫᱚ ᱵᱟᱝ ᱠᱟᱱᱟ᱾ ᱤᱧ ᱨᱮᱱ ᱜᱤᱫᱽᱨᱟᱹ ᱪᱮᱫ ᱯᱷᱟᱭᱫᱟ ᱠᱚ ᱧᱟᱢᱟ, ᱚᱱᱟ ᱢᱮᱱ ᱠᱮᱫ ᱛᱮᱧ ᱠᱩᱞᱤᱭᱟ᱾ ᱪᱮᱫ ᱯᱷᱟᱭᱫᱟ ᱭᱟ? ᱟᱵᱚ ᱟᱲᱟᱝ ᱠᱟᱱᱟ, ᱜᱚᱜᱚ ᱟᱲᱟᱝ ᱠᱟᱱᱟ᱾ ᱚᱱᱟᱧ ᱵᱩᱡᱽ, ᱛᱟᱯᱚᱨ ᱜᱚᱜᱚ ᱟᱲᱟᱝ, ᱵᱟᱵᱟ ᱟᱲᱟᱝ ᱡᱚᱛᱚᱧ ᱵᱩᱡᱷᱟᱹᱣ ᱠᱟᱫᱟ, ᱤᱧ ᱜᱤᱫᱽᱨᱟᱹ ᱯᱷᱟᱭᱫᱟ ᱪᱮᱫ ᱠᱚ ᱧᱟᱢᱟ? ᱵᱟᱢ ᱵᱟᱰᱟᱭ ᱠᱷᱟᱡ ᱤᱧ ᱞᱟᱹᱭᱟᱢ ᱠᱟᱱᱟ, ᱤᱧ ᱠᱩᱞᱤᱧ ᱢᱮ᱾ ᱦᱮᱸ, ᱛᱚ ᱨᱚᱲ ᱢᱮᱥᱮ, ᱞᱟᱹᱭ ᱢᱮᱥᱮ, ᱵᱟᱰᱟᱭ ᱠᱷᱟᱡ ᱫᱚᱢ᱾ ᱵᱟ, ᱟᱢ ᱵᱟᱰᱟᱭ ᱥᱮ ᱵᱟᱢ ᱵᱟᱰᱟᱭᱟ? ᱞᱟᱦᱟ ᱤᱧ ᱵᱟᱹᱧ ᱵᱟᱰᱟᱭᱟ, ᱦᱟᱨ ᱫᱚ ᱵᱟᱹᱧ ᱢᱟᱱᱟᱣᱟ, ᱦᱟᱨ ᱫᱚ ᱵᱟᱹᱧ ᱵᱟᱲᱟᱭᱟ᱾ ᱡᱚ ᱤᱧᱟᱹᱜ ᱠᱟᱱᱟ, ᱟᱹᱫᱤᱵᱟᱹᱥᱤᱭᱟᱜ ᱫᱷᱚᱨᱚᱢ ᱠᱟᱱᱟ, ᱚᱞ ᱪᱤᱠᱤ ᱠᱟᱱᱟ, ᱚᱱᱟᱧ ᱨᱚᱲ ᱜᱮᱭᱟ, ᱚᱱᱟ ᱫᱚ ᱤᱧ ᱫᱚ᱾ ᱦᱟᱨ ᱫᱚ ᱵᱟᱹᱧ ᱢᱟᱱᱟᱣ ᱠᱷᱟᱡ, ᱵᱩᱡᱷᱟᱹᱣ? ᱚᱱᱟ ᱵᱟᱨᱮᱛᱮ ᱵᱟᱢ ᱵᱟᱲᱟᱭᱟ, ᱚᱱᱟ ᱵᱟᱨᱮᱛᱮ ᱵᱷᱤᱰᱤᱭᱳ ᱫᱚᱢ ᱵᱟᱱᱟᱣ ᱫᱟ? ᱤᱧ ᱵᱟᱱᱟᱣ ᱜᱮᱭᱟ᱾ ᱚᱱᱟ ᱵᱟᱨᱮᱛᱮ ᱵᱟᱢ ᱵᱟᱲᱟᱭᱟ, ᱪᱤᱠᱟᱹᱛᱮ ᱚᱱᱟ ᱵᱟᱨᱮᱛᱮ ᱵᱷᱤᱰᱤᱭᱳᱢ ᱵᱟᱱᱟᱣ? ᱚᱱᱟ ᱵᱟᱨᱮᱛᱮ ᱵᱟᱢ ᱵᱟᱲᱟᱭᱟ, ᱚᱱᱟ ᱵᱟᱨᱮᱛᱮ ᱵᱷᱤᱰᱤᱭᱳᱢ ᱵᱟᱱᱟᱣ ᱫᱟ? ᱵᱟᱱᱟᱣ ᱜᱮᱭᱟ᱾ ᱟᱢ ᱫᱚ ᱤᱭᱩᱴᱤᱭᱩᱵ ᱫᱟᱲᱮ ᱛᱟᱢ ᱞᱟᱲᱟ᱾ ᱟᱢ ᱢᱩᱡᱤ ᱠᱟᱱᱟᱢ ᱞᱟᱲᱟ, ᱜᱩᱨᱩ ᱜᱩᱨᱩ ᱵᱷᱤᱰᱤᱭᱳ ᱫᱚᱢ ᱵᱟᱱᱟᱣ ᱫᱟ? ᱪᱮᱱᱮᱞ ᱮᱢ ᱵᱮᱱᱟᱣᱮᱫ ᱠᱟᱱᱟ? ᱦᱮᱸ, ᱨᱚᱲ ᱢᱮ᱾ ᱫᱚᱵᱟᱨᱟᱢ ᱯᱷᱳᱱ ᱠᱮᱫᱟ᱾ ᱛᱟᱢᱨᱩᱲᱤ ᱠᱚᱞ ᱦᱳᱞᱰ᱾ ᱠᱟᱴᱟᱣ ᱠᱮᱫᱟᱭᱟ᱾ ᱪᱮᱫ ᱟᱯᱮ ᱵᱟᱠᱣᱟᱥ ᱤᱧ ᱟᱸᱡᱚᱢᱟ ᱵᱚᱞᱮ, ᱤᱧ ᱫᱚ ᱟᱯᱮᱭᱟᱜ ᱟᱵᱮᱱᱟᱜ? ᱟᱫᱚ ᱪᱮᱫ ᱵᱟᱠᱣᱟᱥ, ᱚᱱᱟ ᱜᱮ ᱠᱩᱞᱤ ᱢᱮ, ᱥᱟᱨᱱᱟ ᱫᱷᱚᱨᱚᱢ ᱠᱳᱰ ᱪᱮᱫ ᱠᱟᱱᱟ? ᱱᱤᱭᱟᱹ ᱞᱟᱹᱭ ᱢᱮ ᱰᱤᱴᱮᱞ, ᱟᱠᱟ ᱞᱟᱝ ᱠᱟᱹᱢᱤᱭᱟ? ᱟᱫᱚ ᱪᱮᱫ ᱤᱧ ᱞᱟᱹᱭᱟᱢ ᱠᱟᱱᱟ ᱭᱟ, ᱟᱵᱚ ᱥᱚᱝᱵᱤᱫᱷᱟᱱ ᱨᱮ ᱡᱚᱲᱚ ᱢᱮᱱᱟᱜ ᱚᱱᱟ ᱛᱟᱵᱚᱱ, ᱤᱭᱟᱹ, ᱥᱟᱞᱠᱷᱟᱱ, ᱢᱟᱨᱟᱝ ᱜᱚᱢᱠᱮ ᱥᱟᱞᱠᱷᱟᱱ ᱢᱩᱨᱢᱩ ᱦᱚᱸ ᱧᱮᱞ ᱢᱮ, ᱩᱱᱟᱹᱜ ᱫᱩᱱᱤᱭᱟᱹ ᱯᱟᱸᱪ ᱨᱟᱡᱽ ᱨᱮᱱ ᱟᱛᱳ ᱟᱛᱳᱭ ᱪᱟᱞᱟᱜ ᱠᱟᱱᱟ, ᱟᱛᱳ ᱟᱛᱳ ᱨᱮ ᱦᱚᱲᱮ ᱡᱟᱜᱽᱨᱩᱛ ᱮᱫ ᱠᱚᱣᱟ᱾ ᱚᱠᱟ ᱠᱚ ᱯᱟᱸᱪ ᱨᱟᱡᱽ ᱨᱮᱭᱟᱜ ᱞᱟᱹᱭ ᱢᱮ? ᱵᱟᱝᱜᱟᱞ, ᱵᱤᱦᱟᱨ, ᱟᱥᱟᱢ, ᱩᱲᱤᱥᱥᱟ, ᱡᱷᱟᱲᱠᱷᱚᱸᱰ᱾ ᱯᱩᱨᱟᱹ ᱵᱟᱝᱜᱟᱞ, ᱵᱤᱦᱟᱨ, ᱟᱥᱟᱢ, ᱩᱲᱤᱥᱥᱟ, ᱡᱚᱛᱚ ᱜᱮ ᱨᱟᱡᱽ᱾ ᱦᱮᱸ, ᱱᱤᱭᱟᱹ ᱨᱟᱡᱽ ᱨᱮ ᱯᱩᱨᱟᱹ ᱟᱵᱚ ᱥᱟᱨᱱᱟ ᱫᱷᱚᱨᱚᱢ ᱵᱟᱨᱮᱛᱮ ᱯᱩᱨᱟᱹ ᱪᱟᱨᱪᱟ ᱢᱮᱱᱟᱜᱼᱟ᱾ ᱟᱨ ᱟᱢ ᱵᱟᱢ ᱵᱟᱲᱟᱭ ᱠᱷᱟᱡ ᱫᱚ ᱵᱟᱰᱟᱭ ᱡᱚᱝ ᱢᱮᱱᱛᱮ ᱵᱚᱭᱦᱟ᱾ ᱟᱫᱚ ᱩᱱᱤ ᱠᱩᱞᱤ ᱠᱟᱱᱟ, ᱢᱚᱡᱽ ᱛᱮᱧ ᱠᱩᱞᱤ ᱢᱮ, ᱥᱟᱨᱱᱟ ᱫᱷᱚᱨᱚᱢ ᱯᱷᱟᱭᱫᱟ ᱪᱮᱫ ᱧᱟᱢᱟ? ᱟᱪᱪᱷᱟ᱾ ᱟᱢᱟᱜ ᱯᱟᱦᱪᱟᱱ ᱠᱟᱱ ᱛᱟᱢᱟ, ᱟᱸᱡᱚᱢ ᱢᱮ, ᱟᱢᱟᱜ